ᱵᱟᱹᱨᱭᱟᱹᱲ ᱥᱟᱱᱛᱟᱲᱤ ᱮᱡᱩᱠᱮᱥᱚᱱ ᱨᱮ ᱥᱟᱹᱜᱩᱱ ᱫᱟᱨᱟᱢ᱾ ᱛᱮᱦᱮᱧ ᱟᱵᱚ ᱵᱚ ᱯᱟᱲᱦᱟᱣᱟ ᱥᱮᱸᱜᱮᱞ ᱦᱚᱵᱚᱨ ᱠᱟᱛᱮ ᱫᱟᱬᱟᱱ ᱠᱟᱱᱟ᱾ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩ᱾ ᱴᱷᱟᱹᱠᱩᱨ ᱯᱨᱚᱥᱟᱫᱽ ᱢᱩᱨᱢᱩᱣᱟᱜ ᱡᱟᱱᱟᱢ ᱫᱚ ᱢᱟᱹᱦᱤᱛ 2/1/1931 ᱥᱟᱞᱮ ᱨᱮ ᱞᱳᱣᱟᱰᱤ ᱟᱹᱛᱩ᱾ ᱱᱚᱣᱟ ᱟᱹᱛᱩ ᱫᱚ ᱵᱤᱦᱟᱨ ᱯᱚᱱᱚᱛ ᱨᱮᱱᱟᱜ ᱤᱥᱴ ᱥᱤᱝᱵᱷᱩᱢ ᱡᱤᱞᱟ ᱨᱮ ᱢᱮᱱᱟᱜᱼᱟ᱾ ᱟᱹᱠᱤᱱᱤᱡ ᱵᱟᱵᱟ ᱧᱩᱛᱩᱢ ᱫᱚ ᱪᱷᱚᱴᱨᱟᱭ ᱢᱩᱨᱢᱩ ᱟᱨ ᱟᱭᱳ ᱫᱚ ᱨᱩᱠᱢᱟᱹᱬᱤ᱾ 1951 ᱥᱟᱞᱮ ᱨᱮ ᱨᱟᱺᱪᱤ ᱠᱚᱞᱮᱡᱽ ᱠᱷᱚᱱ ᱵᱤᱹᱮ ᱠᱤᱱ ᱯᱟᱥ ᱞᱮᱫᱼᱟ᱾ ᱚᱱᱟ ᱛᱟᱭᱚᱢ ᱫᱚᱠᱤᱱ ᱪᱟᱹᱠᱨᱤ ᱠᱮᱫᱟ᱾ ᱪᱟᱹᱠᱨᱤ ᱨᱮ ᱛᱟᱦᱮᱱ ᱛᱩᱞᱩᱡ ᱦᱚᱸ ᱥᱟᱶᱦᱮᱫ ᱥᱮᱵᱟ ᱫᱚ ᱵᱟᱹᱠᱤᱱ ᱦᱮᱲᱟ ᱞᱮᱫᱼᱟ᱾ 1947 ᱥᱟᱞᱮ ᱨᱮ ᱟᱹᱠᱤᱱᱟᱜ ᱮᱛᱚᱦᱚᱵ ᱚᱱᱚᱬᱦᱮ ᱯᱩᱛᱷᱤ ᱮᱵᱷᱮᱱ ᱟᱲᱟᱝ ᱪᱷᱟᱯᱟ ᱥᱚᱫᱚᱨ ᱞᱮᱱᱟ᱾ ᱚᱱᱟ ᱛᱟᱭᱚᱢ ᱞᱤᱯᱤ ᱴᱷᱟᱹᱠᱨᱟᱹ ᱜᱟᱭᱟᱱ ᱯᱩᱛᱷᱤ ᱟᱨ ᱚᱱᱟ ᱛᱟᱭᱚᱢ ᱫᱚ ᱟᱹᱰᱤ ᱟᱹᱰᱤ ᱚᱱᱚᱞ, ᱠᱟᱹᱦᱱᱤ ᱟᱨ ᱚᱱᱚᱬᱦᱮ ᱠᱚᱦᱚᱸ ᱥᱚᱢᱵᱟᱫ, ᱛᱮᱛᱨᱮ, ᱥᱤᱞᱤ ᱮᱢᱟᱱ ᱯᱟᱛᱷᱟᱢ ᱠᱚᱨᱮ ᱟᱹᱠᱤᱱᱟᱜ ᱚᱞ ᱠᱚ ᱧᱮᱞᱚᱜ ᱠᱟᱱ ᱛᱟᱦᱮᱸᱫ᱾ ᱱᱚᱝᱠᱟᱱ ᱥᱟᱶᱦᱮᱫ ᱥᱮᱵᱟ ᱠᱷᱟᱹᱛᱤᱨ ᱜᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ 1992 ᱥᱟᱞᱮ ᱨᱮ ᱥᱤᱨᱯᱷᱟᱹ ᱠᱚ ᱪᱟᱞᱟᱫ ᱠᱤᱱ ᱛᱟᱦᱮᱸᱫ᱾ ᱱᱚᱣᱟ ᱚᱱᱚᱬᱦᱮ ᱨᱮᱫᱚ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩ ᱢᱤᱫᱴᱟᱝ ᱨᱮᱸᱜᱮᱡ ᱟᱯᱟᱛᱟᱜ ᱢᱚᱱ ᱨᱮᱱᱟᱜ ᱮᱫᱽᱨᱮ ᱥᱮᱸᱜᱮᱞ ᱟᱹᱰᱤ ᱱᱟᱯᱟᱭ ᱛᱮ ᱱᱚᱣᱟ ᱚᱱᱚᱬᱦᱮ ᱨᱮ ᱥᱚᱫᱚᱨ ᱟᱠᱟᱫᱟ᱾ ᱚᱱᱟ ᱥᱮᱸᱜᱮᱞ ᱫᱚ ᱢᱚᱜᱚᱫ ᱢᱚᱜᱚᱫ ᱡᱩᱞᱩᱜ ᱠᱟᱱᱟ ᱟᱯᱱᱟᱨᱟᱜ ᱦᱟᱨᱠᱮᱛ ᱥᱟᱦᱟᱭ ᱞᱟᱹᱜᱤᱫ ᱛᱮ ᱟᱨ ᱮᱴᱟᱜ ᱠᱚᱣᱟᱜ ᱦᱚᱠ ᱪᱤᱱᱦᱟᱹᱣ ᱨᱮ ᱥᱟᱞᱟᱜ ᱢᱮᱱᱟᱜᱼᱟ, ᱚᱱᱟ ᱠᱚ ᱪᱟᱵᱟᱭ ᱞᱟᱹᱜᱤᱫ ᱛᱮ᱾ ᱛᱟᱦᱞᱮ ᱚᱱᱚᱬᱦᱮ ᱵᱚᱱ ᱧᱮᱞᱟ, ᱚᱱᱚᱬᱦᱮ ᱵᱚᱱ ᱯᱟᱲᱦᱟᱣᱟ ᱱᱤᱛᱚᱜ ᱫᱚ᱾ ᱤᱧ ᱡᱚᱠᱷᱚᱱ ᱮᱵᱷᱮᱱᱟᱹᱧ ᱛᱟᱞᱟ ᱧᱤᱫᱟᱹ, ᱜᱤᱫᱽᱨᱟᱹ ᱠᱚᱣᱟᱜ ᱨᱮᱸᱜᱮᱡ ᱨᱟᱜ ᱟᱸᱡᱚᱢ ᱠᱟᱛᱮ, ᱩᱱᱫᱚ ᱤᱧᱟᱜ ᱡᱤᱣᱤ ᱛᱤᱧ ᱞᱚᱜᱼᱟ, ᱮᱫᱽᱨᱮ ᱟᱨ ᱦᱤᱨᱠᱟᱹ ᱛᱮ ᱥᱮᱸᱜᱮᱞ ᱩᱛᱟᱹᱨᱚᱜᱼᱟ᱾ ᱮᱫᱽᱨᱮ ᱟᱨ ᱦᱤᱨᱠᱟᱹ ᱫᱚ ᱥᱚᱢᱟᱡᱽ ᱵᱮᱵᱚᱥᱛᱟ ᱪᱮᱛᱟᱱ, ᱡᱟᱦᱟᱸ ᱨᱮ ᱨᱮᱸᱜᱮᱡ ᱦᱚᱲ ᱫᱚ ᱨᱮᱸᱜᱮᱡ ᱜᱮ ᱟᱨ ᱠᱤᱥᱟᱹᱬ ᱦᱚᱲ ᱫᱚ ᱠᱤᱥᱟᱹᱬ᱾ ᱡᱟᱦᱟᱸᱭᱟᱜ ᱢᱮᱱᱟᱜ ᱠᱷᱟᱱ ᱫᱚ ᱢᱮᱱᱟᱜ ᱜᱮ ᱟᱨ ᱵᱟᱹᱱᱩᱜ ᱟᱱ ᱦᱚᱲ ᱫᱚ ᱪᱮᱫ ᱦᱚᱸ ᱵᱟᱹᱱᱩᱜᱼᱟ᱾ ᱥᱚᱢᱟᱡᱽ ᱦᱚᱸ ᱱᱚᱝᱠᱟ ᱠᱚ ᱵᱟᱸᱫᱷᱟᱣ ᱡᱩᱛ ᱟᱠᱟᱫᱼᱟ᱾ ᱤᱧ ᱫᱚ ᱚᱱᱫᱷᱚᱱ ᱵᱮᱵᱚᱥᱛᱷᱟ ᱨᱮᱭᱟᱜ ᱡᱚᱛᱚ ᱠᱷᱚᱱ ᱞᱟᱛᱟᱨ ᱨᱮ᱾ ᱠᱚᱪᱮ, ᱠᱟᱬᱵᱟ ᱟᱨ ᱡᱷᱟᱵᱟ ᱜᱮ ᱤᱧᱟᱜ ᱟᱹᱥᱩᱞᱚᱜ ᱥᱟᱯᱟᱵ ᱫᱚ᱾ ᱫᱟᱨᱮ ᱨᱮᱭᱟᱜ ᱜᱮ ᱨᱟᱥᱟ ᱡᱮᱵᱮᱫ ᱠᱟᱛᱮ ᱫᱟᱨᱮ ᱪᱮᱛᱟᱱ ᱫᱟᱨᱮ ᱵᱟᱧᱪᱟᱣ ᱛᱟᱦᱮᱱ ᱞᱮᱠᱟ ᱤᱧᱟᱜ ᱫᱟᱲᱮ ᱡᱚᱢ ᱠᱟᱛᱮ ᱟᱨ ᱦᱚᱲ ᱠᱚ ᱯᱩᱸᱰ ᱜᱮ ᱞᱟᱸᱫᱟ ᱵᱟᱲᱟᱭ᱾ ᱯᱩᱸᱰ ᱜᱮ ᱞᱟᱸᱫᱟ ᱵᱟᱲᱟᱭ᱾ ᱨᱩᱱᱩ ᱨᱩᱱᱩ ᱛᱤᱧ ᱯᱚᱴᱚᱢ ᱫᱚᱦᱚ ᱟᱠᱟᱫ ᱛᱟᱦᱮᱸ ᱠᱟᱱ ᱵᱟᱺᱫᱤ ᱦᱩᱲᱩ ᱦᱚᱸ ᱛᱤᱱ ᱠᱚᱨᱮ ᱪᱚᱠᱚ ᱥᱩᱜ ᱪᱟᱵᱟᱭ ᱛᱤᱧᱟ ᱟᱨ ᱤᱧ ᱫᱚ ᱮᱠᱮᱱ ᱛᱤ᱾ ᱤᱧ ᱦᱚᱸ ᱦᱚᱲ ᱠᱟᱹᱱᱟᱹᱧ, ᱱᱚᱣᱟ ᱠᱟᱛᱷᱟ ᱫᱚ ᱪᱮᱛᱟᱱ ᱨᱮᱠᱚ ᱫᱩᱲᱩᱵ ᱟᱠᱟᱱ ᱦᱚᱲ ᱵᱟᱠᱚ ᱟᱸᱜᱚᱪᱟ᱾ ᱚᱱᱟᱛᱮ ᱛᱤ ᱪᱩᱯᱩᱫ ᱠᱟᱛᱮ ᱱᱚᱝᱠᱟ ᱠᱤᱠᱤᱭᱚᱜ ᱥᱟᱱᱟᱧᱟ, ᱤᱧ ᱦᱚᱸ ᱦᱚᱲ ᱠᱟᱹᱱᱟᱹᱧ, ᱦᱚᱲ ᱞᱮᱠᱟᱛᱮ ᱵᱟᱧᱪᱟᱜ ᱚᱫᱷᱤᱠᱟᱨ ᱫᱚ ᱤᱧᱟᱜ ᱦᱚᱸ ᱢᱮᱱᱟᱜ ᱜᱮᱭᱟ᱾ ᱡᱟᱹᱛᱤ ᱫᱷᱚᱨᱚᱢ ᱨᱮᱱᱟᱜ ᱫᱚᱦᱟᱭ ᱛᱮᱫ ᱮᱢ ᱠᱟᱛᱮ ᱫᱚ ᱟᱫᱚ ᱚᱠᱚᱭ ᱦᱚᱸ ᱱᱚᱝᱠᱟ ᱞᱟᱛᱟᱨ ᱩᱛᱟᱹᱨ ᱨᱮ ᱵᱟᱝ ᱠᱚ ᱫᱚᱦᱚ ᱠᱤᱧᱟ᱾ ᱤᱧᱟᱜ ᱱᱚᱝᱠᱟ ᱟᱲᱟᱝ ᱫᱚ ᱯᱟᱥᱱᱟᱜ ᱠᱟᱱ ᱞᱮᱠᱟᱧ ᱟᱹᱭᱠᱟᱹᱣᱟ᱾ ᱥᱩᱨ ᱠᱷᱚᱱ ᱥᱟᱺᱜᱤᱧ, ᱚᱱᱟ ᱠᱷᱚᱱ ᱦᱚᱸ ᱟᱹᱰᱤ ᱛᱮᱫ ᱥᱟᱺᱜᱤᱧ᱾ ᱤᱧ ᱫᱚ ᱛᱮᱦᱮᱧ ᱫᱚ ᱵᱷᱤᱛᱨᱤ ᱠᱷᱚᱱᱤᱧ ᱮᱵᱷᱮᱱ ᱟᱠᱟᱱ ᱞᱮᱠᱟᱧ ᱟᱹᱭᱠᱟᱹᱣ ᱮᱫᱟ᱾ ᱤᱧ ᱫᱚ ᱛᱮᱦᱮᱧ ᱫᱚ ᱵᱟᱝ ᱫᱩᱧ ᱥᱟᱱᱛᱟᱲ ᱠᱟᱱ ᱟᱨ ᱵᱟᱝ ᱫᱚ ᱠᱷᱮᱨᱣᱟᱲ ᱜᱮ᱾ ᱤᱧ ᱫᱚ ᱛᱮᱦᱮᱧ ᱫᱚ ᱦᱚᱲ ᱠᱟᱱ, ᱪᱟᱥᱟ ᱠᱟᱱ, ᱠᱟᱹᱢᱤ ᱠᱟᱹᱢᱤ ᱟᱹᱥᱩᱞᱚᱜ ᱢᱚᱡᱽᱫᱩᱨᱤ ᱠᱟᱱ᱾ ᱤᱧᱟᱹᱜ ᱫᱟᱲᱮᱛᱮ ᱠᱟᱢᱟᱣ ᱛᱩᱫ ᱫᱷᱚᱱ ᱨᱮ ᱤᱧᱟᱹᱜ ᱜᱮ ᱚᱫᱷᱤᱠᱟᱨ ᱫᱚ ᱢᱮᱱᱟᱜᱼᱟ᱾ ᱠᱤᱥᱟᱹᱬ ᱫᱚ ᱪᱮᱛᱟᱱ ᱨᱮ ᱫᱩᱲᱩᱵ ᱫᱩᱲᱩᱵ ᱤᱧᱟᱹᱜ ᱠᱟᱢᱟᱣ ᱫᱷᱚᱱ ᱠᱚ ᱦᱟᱹᱛᱭᱟᱹᱣ ᱮᱫ ᱫᱚ ᱪᱮᱫᱟᱜ? ᱱᱩᱠᱩ ᱫᱟᱨᱟᱭ ᱛᱮᱜᱮ ᱤᱧ ᱫᱚ ᱱᱚᱝᱠᱟ ᱨᱮᱸᱜᱮᱡ, ᱱᱚᱝᱠᱟ ᱵᱮᱵᱚᱥᱛᱷᱟ ᱫᱚ ᱨᱟᱹᱯᱩᱫ ᱛᱮᱜᱮ ᱦᱩᱭᱩᱜᱼᱟ᱾ ᱤᱧ ᱡᱚᱠᱷᱚᱱ ᱨᱟᱜᱟᱹᱧ ᱨᱮᱸᱜᱮᱡ ᱛᱮ ᱡᱚᱢᱟᱜ ᱧᱩᱣᱟᱜ ᱞᱟᱹᱜᱤᱫ, ᱩᱱ ᱫᱚ ᱤᱧᱟᱹᱜ ᱢᱩᱴᱷᱟᱹᱱ ᱫᱚ ᱮᱠᱟᱞᱛᱮ ᱵᱚᱫᱚᱞᱚᱜ ᱞᱮᱠᱟᱧ ᱟᱹᱭᱠᱟᱹᱣᱟ᱾ ᱟᱹᱨᱥᱤ ᱨᱮ ᱧᱮᱞ ᱠᱟᱛᱮ ᱦᱚᱸ ᱤᱧ ᱫᱚ ᱤᱧ ᱠᱟᱹᱱᱟᱹᱧ ᱢᱮᱱᱛᱮ ᱤᱧ ᱫᱚ ᱵᱟᱝ ᱤᱧ ᱧᱮᱞ ᱩᱨᱩᱢᱚᱜᱼᱟ᱾ ᱩᱱ ᱫᱚ ᱤᱧᱟᱹᱜ ᱢᱩᱴᱷᱟᱹᱱ ᱫᱚ ᱵᱟᱰᱟᱭ ᱢᱮ ᱩᱯᱟᱹᱥ ᱛᱮ ᱢᱮᱱᱟᱜ᱾ ᱠᱩᱞ ᱛᱟᱱᱟᱜ ᱞᱮᱠᱟ ᱧᱮᱞᱚᱜᱼᱟ᱾ ᱦᱩᱱᱰᱨᱟᱹᱣ ᱠᱟᱛᱮ ᱜᱟᱨᱡᱟᱣ ᱥᱟᱱᱟᱧᱟ, ᱠᱤᱥᱟᱹᱬ ᱟᱯᱮ ᱫᱚ ᱯᱟᱹᱯᱤ ᱠᱟᱹᱭᱫᱤ, ᱡᱚᱢᱟᱜ ᱧᱩᱣᱟᱜ ᱯᱮ ᱮᱲᱮᱭᱤᱧ ᱠᱟᱱ ᱫᱚ᱾ ᱟᱯᱮᱭᱟᱜ ᱫᱤᱱ ᱫᱚ ᱢᱩᱪᱟᱹᱫ ᱦᱮᱡ ᱟᱠᱟᱱᱟ᱾ ᱚᱱᱟ ᱟᱲᱟᱝ ᱛᱤᱧ ᱫᱚ ᱯᱟᱥᱱᱟᱣ ᱤᱫᱤᱜ ᱠᱟᱱᱟ, ᱡᱮᱢᱚᱱ ᱦᱚᱨ ᱠᱷᱚᱱ ᱥᱟᱺᱜᱤᱧ, ᱚᱱᱟ ᱠᱷᱚᱱ ᱦᱚᱸ ᱥᱟᱺᱜᱤᱧ, ᱫᱷᱟᱹᱨᱛᱤ ᱨᱮᱭᱟᱜ ᱫᱤᱥᱟᱹ ᱠᱮᱫ ᱫᱤᱥᱟᱹ ᱪᱚᱴ ᱥᱮᱨᱢᱟ ᱦᱟᱹᱵᱤᱡ᱾ ᱤᱧᱟᱹᱜ ᱡᱚᱠᱷᱚᱱ ᱨᱟᱜ ᱟᱹᱪᱩᱨᱟᱹᱧ ᱫᱩᱣᱟᱹᱨ ᱫᱩᱣᱟᱹᱨ, ᱵᱤᱪᱟᱹᱨ ᱧᱟᱢ ᱟᱸᱥ ᱛᱮ ᱟᱨ ᱵᱤᱪᱟᱹᱨ ᱵᱟᱝ ᱤᱧ ᱧᱟᱢᱟ᱾ ᱥᱤᱯᱟᱹᱦᱤ ᱠᱚᱦᱚᱸ ᱵᱮᱠᱩᱥᱩᱨ ᱠᱚ ᱫᱟᱞ ᱡᱟᱞᱟᱫ ᱤᱠᱟᱹ ᱡᱷᱟᱹᱴᱤ ᱨᱮ, ᱤᱧᱟᱹᱜ ᱡᱷᱟᱹᱱᱴᱤ ᱨᱮ ᱥᱟᱶ ᱢᱟᱦᱟᱡᱚᱱ ᱠᱚ ᱠᱩᱱᱫᱷᱟᱹᱣ ᱥᱮᱴᱮᱨᱤᱧᱟ ᱠᱩᱪᱤᱛ ᱠᱩᱞᱦᱤ ᱦᱟᱹᱵᱤᱡ᱾ ᱚᱠᱟ ᱨᱮᱜᱮ ᱠᱟᱹᱢᱤᱭᱟ ᱤᱧ ᱛᱮᱭᱟᱨ ᱞᱟᱹᱜᱤᱫ᱾ ᱩᱱ ᱫᱚ ᱱᱚᱝᱠᱟᱧ ᱟᱹᱭᱠᱟᱹᱣᱟ, ᱦᱩᱞ ᱫᱚ ᱟᱨᱦᱚᱸ ᱥᱟᱹᱨᱫᱤᱜ ᱞᱟᱹᱜᱤᱫᱚᱜ᱾ ᱦᱩᱞ ᱦᱟᱺᱰᱤ ᱫᱚ ᱚᱲᱟᱜ ᱚᱲᱟᱜ ᱜᱮ ᱤᱥᱤᱱ ᱟᱠᱟᱱ᱾ ᱤᱧᱟᱹᱜ ᱚᱱᱛᱚᱨ ᱨᱮ ᱨᱮᱸᱜᱮᱡ ᱫᱚ ᱱᱚᱝᱠᱟ ᱡᱩᱞᱩᱜ ᱛᱮᱜᱮ ᱢᱮᱱᱟᱜᱼᱟ ᱟᱨ ᱵᱚᱛᱚᱨ ᱜᱮ ᱥᱮᱸᱜᱮᱞ ᱦᱚᱵᱚᱨ ᱠᱟᱛᱮ ᱤᱧ ᱫᱩᱧ ᱫᱟᱬᱟᱱ ᱠᱟᱱᱟ᱾ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱱᱚᱣᱟ ᱚᱱᱚᱬᱦᱮ ᱟᱸᱡᱚᱢ ᱠᱟᱛᱮ ᱪᱮᱫ ᱞᱮᱠᱟ ᱯᱮ ᱵᱩᱡᱽ ᱠᱮᱫᱟ? ᱟᱨ ᱥᱮᱪᱮᱫ ᱚᱞᱚᱜ ᱠᱟᱱ ᱜᱤᱫᱽᱨᱟᱹ ᱠᱚ ᱱᱚᱣᱟ ᱠᱚ ᱧᱮᱞ ᱛᱟᱵᱚᱱ ᱯᱮ᱾ ᱢᱟ ᱛᱚᱵᱮ ᱱᱚᱰᱮ ᱜᱮ ᱢᱩᱪᱟᱹᱫ ᱮᱱᱟ᱾